ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟᱹᱧ᱾ ᱛᱮᱦᱮᱧ ᱤᱧ ᱢᱤᱱᱟᱹᱧᱟ ᱱᱩᱠᱤᱱ ᱫᱟᱫᱟ ᱥᱟᱶᱛᱮ, ᱡᱟᱦᱟᱸ ᱟᱹᱰᱤ ᱢᱚᱛᱞᱚᱵ ᱟᱹᱰᱤ ᱥᱚᱠᱛᱚ ᱯᱷᱮᱢᱟᱥ ᱥᱮ ᱱᱩᱠᱤᱱ ᱫᱚ ᱦᱟᱸᱜ ᱟᱵᱚᱨᱮᱱ ᱢᱳᱨᱪᱟ ᱨᱮᱱ ᱥᱟᱶᱛᱮ ᱡᱮᱞᱟ ᱚᱫᱽᱫᱷᱚᱠᱥ ᱠᱟᱱᱟ ᱠᱤᱱ ᱦᱟᱸᱜ᱾ ᱛᱚ ᱮᱱᱠᱷᱟᱱ ᱟᱵᱚ ᱵᱟᱲᱟᱭ ᱫᱟᱵᱚ ᱠᱤᱱᱛᱩ ᱪᱩᱱᱟᱣᱤ ᱢᱚᱦᱚᱞ ᱟᱹᱰᱤ ᱥᱚᱠᱛᱚ ᱢᱮᱱᱟᱜᱼᱟ, ᱢᱤᱫ ᱯᱚᱨᱚᱵᱽ ᱞᱮᱠᱟ ᱦᱚᱸ ᱵᱟᱲᱟᱭ ᱧᱟᱢᱚᱜ ᱠᱟᱱᱟ ᱠᱤ ᱱᱚᱣᱟ ᱯᱚᱨᱚᱵᱽ ᱫᱚ ᱦᱟᱸᱜ ᱡᱟᱦᱟᱸ 5 ᱥᱟᱞ ᱦᱩᱭᱩᱜ ᱠᱟᱱᱟ, 5 ᱥᱟᱞ ᱨᱮ ᱢᱤᱫ ᱫᱷᱟᱣ ᱜᱮ ᱦᱩᱭᱩᱜ ᱠᱟᱱᱟ᱾ ᱮᱱᱠᱷᱟᱱ ᱱᱤᱛᱚᱜ ᱱᱩᱠᱤᱱ ᱫᱟᱫᱟ ᱟᱵᱚ ᱛᱟᱞᱟ ᱨᱮ ᱦᱮᱱᱟᱜ ᱠᱤᱱᱟ, ᱮᱱᱠᱷᱟᱱ ᱱᱩᱠᱤᱱ ᱴᱷᱮᱱ ᱠᱟᱹᱴᱤᱡ ᱵᱚ ᱨᱚᱯᱚᱲᱟ᱾ ᱟᱨ ᱫᱟᱫᱟ, ᱛᱚᱵᱮ ᱠᱷᱟᱡ ᱪᱮᱫ ᱞᱮᱠᱟ ᱵᱩᱡᱷᱟᱹᱜ ᱠᱟᱱᱟ ᱪᱩᱱᱟᱣᱤ ᱢᱚᱦᱚᱞ ᱥᱮ ᱯᱚᱨᱚᱵᱽ ᱨᱮ? ᱛᱮᱦᱮᱧ ᱱᱚᱰᱮ ᱱᱚᱣᱟ ᱜᱳᱞᱟ ᱯᱨᱚᱠᱷᱚᱸᱰ ᱟᱨ ᱱᱮᱢᱨᱟ ᱩᱯᱚᱨ ᱵᱟᱨᱜᱟ ᱟᱣᱨᱟᱰᱤ ᱟᱹᱛᱩ ᱨᱮᱞᱤᱧ ᱦᱮᱡ ᱟᱠᱟᱱᱟᱞᱤᱧ᱾ ᱟᱨ ᱱᱚᱣᱟ ᱟᱹᱛᱩ ᱨᱮ ᱯᱨᱚᱪᱟᱨ ᱯᱨᱚᱥᱟᱨ, ᱤᱱᱰᱤᱭᱟ ᱜᱟᱴᱵᱟᱱᱫᱷᱟᱱ ᱯᱨᱚᱛᱭᱟᱥᱤ ᱢᱚᱢᱚᱛᱟ ᱫᱮᱵᱤᱭᱟᱜ ᱯᱨᱚᱪᱟᱨ ᱯᱨᱚᱥᱟᱨ ᱟᱹᱛᱩ ᱨᱮᱞᱤᱧ ᱦᱮᱡ ᱟᱠᱟᱱᱟᱞᱤᱧ᱾ ᱟᱨ ᱠᱷᱟᱥ ᱠᱟᱛᱮ ᱱᱚᱣᱟ ᱟᱹᱛᱩ ᱫᱚ ᱟᱵᱚᱨᱮᱱ ᱱᱚᱣᱟ ᱨᱟᱡᱽ ᱨᱮᱱ, ᱟᱵᱚ ᱛᱟᱞᱟ ᱨᱮᱱ, ᱥᱚᱢᱟᱡᱽ ᱨᱮᱱ ᱰᱚᱲᱚ ᱱᱮᱛᱟ, ᱟᱹᱫᱤᱵᱟᱹᱥᱤ ᱱᱮᱛᱟ, ᱯᱩᱨᱟᱹ ᱵᱷᱟᱨᱚᱛ ᱫᱤᱥᱚᱢ ᱨᱮᱱ ᱢᱟᱱᱱᱚ ᱢᱩᱠᱷᱭᱚᱢᱚᱱᱛᱨᱤ ᱢᱟᱱᱚᱛᱟᱱ ᱦᱮᱢᱚᱱᱛ ᱥᱚᱨᱮᱱᱟᱜ ᱟᱹᱛᱩ ᱠᱟᱱᱟ᱾ ᱚᱱᱟ ᱟᱹᱛᱩ ᱨᱮᱞᱤᱧ ᱦᱮᱡ ᱟᱠᱟᱱᱟᱞᱤᱧ᱾ ᱟᱨ ᱱᱚᱣᱟ ᱟᱹᱛᱩ ᱫᱚ ᱟᱹᱞᱤᱧ ᱫᱚ ᱥᱤᱨᱤᱯ ᱯᱨᱚᱪᱟᱨ ᱯᱨᱚᱥᱟᱨ ᱫᱚ ᱵᱟᱝ, ᱱᱚᱣᱟ ᱟᱹᱛᱩ ᱫᱚ ᱦᱟᱢᱮᱥᱟ ᱜᱮᱞᱤᱧ ᱦᱤᱡᱩᱜ ᱥᱮᱱᱚᱜ ᱛᱮᱜᱮ ᱛᱟᱦᱮᱱᱟᱞᱤᱧ᱾ ᱥᱚᱦᱨᱟᱭ ᱛᱟᱦᱮᱸ ᱞᱮᱱᱟ, ᱥᱚᱦᱨᱟᱭ ᱦᱚᱸ ᱵᱤᱛᱟᱹᱣ ᱪᱟᱵᱟᱭᱮᱱᱟ᱾ ᱟᱨ ᱱᱚᱜᱼᱚᱭ ᱯᱚᱨᱚᱵᱽ ᱦᱚᱸ ᱠᱟᱱᱟ, ᱟᱨ ᱱᱚᱣᱟ ᱪᱩᱱᱟᱣ ᱯᱚᱨᱚᱵᱽ ᱦᱚᱸ ᱦᱮᱡ ᱟᱠᱟᱱᱟ᱾ ᱟᱨ ᱱᱚᱣᱟ ᱫᱚ ᱟᱹᱞᱤᱧ ᱱᱚᱣᱟ ᱟᱹᱛᱩ ᱫᱚ ᱱᱚᱝᱠᱟ ᱜᱮᱞᱤᱧ ᱦᱤᱡᱩᱜ ᱥᱮᱱᱚᱜ ᱛᱮᱜᱮ ᱛᱟᱦᱮᱱ ᱠᱟᱱᱟᱞᱤᱧ, ᱚᱱᱟᱛᱮ ᱛᱮᱦᱮᱧ ᱞᱤᱧ ᱦᱮᱡ ᱟᱠᱟᱱᱟᱞᱤᱧ᱾ ᱱᱚᱝᱠᱟ ᱜᱮ ᱜᱩᱞᱤ ᱵᱩᱡᱷᱟᱹᱣ ᱛᱮ, ᱫᱩᱠ ᱥᱩᱠ ᱠᱟᱛᱷᱟ ᱞᱟᱹᱭ ᱠᱟᱛᱮ, ᱞᱮᱠᱤᱱ ᱛᱮᱦᱮᱧ ᱠᱷᱟᱥ ᱠᱟᱛᱮ ᱱᱚᱰᱮ ᱪᱩᱱᱟᱣ ᱯᱨᱚᱪᱟᱨ ᱠᱚ ᱞᱟᱹᱭ ᱠᱟᱛᱮ ᱞᱤᱧ ᱱᱚᱰᱮ ᱠᱷᱟᱥ ᱠᱟᱛᱮ ᱞᱤᱧ ᱧᱮᱞ ᱮᱫᱟ ᱞᱤᱧ, ᱠᱷᱟᱥ ᱠᱟᱛᱮ ᱤᱱᱰᱤᱭᱟ ᱜᱟᱴᱵᱟᱱᱫᱷᱟᱱ ᱨᱮᱱ ᱡᱚ ᱯᱨᱚᱛᱭᱟᱥᱤ ᱦᱮᱢᱚᱱᱛ ᱫᱟᱫᱟᱭᱮ ᱪᱩᱸᱠᱤ ᱥᱚᱦᱭᱳᱜᱤ ᱠᱚᱝᱜᱨᱮᱥ ᱯᱟᱨᱴᱤ ᱨᱮᱱ ᱢᱚᱢᱚᱛᱟ ᱫᱮᱵᱤ ᱠᱚ ᱮᱢ ᱠᱟᱣᱫᱮᱭᱟ ᱦᱟᱛ ᱪᱷᱟᱯ, ᱚᱱᱟ ᱦᱟᱛ ᱪᱷᱟᱯ ᱞᱟᱹᱭ ᱠᱟᱛᱮ ᱜᱮ ᱯᱨᱚᱪᱟᱨ ᱯᱨᱚᱥᱟᱨ ᱞᱤᱧ ᱦᱮᱡ ᱠᱟᱱᱟ᱾ ᱟᱨ ᱩᱱᱤ ᱡᱤᱛᱟᱹᱣ ᱞᱟᱹᱜᱤᱫ ᱞᱤᱧ ᱯᱩᱨᱟᱹ ᱟᱥᱣᱟᱥᱛ ᱦᱮᱱᱟᱜ ᱞᱤᱧᱟ ᱠᱤ ᱩᱱᱤ ᱱᱚᱣᱟ ᱟᱵᱚ ᱯᱩᱨᱟᱹ ᱨᱟᱢᱜᱚᱲ ᱡᱮᱞᱟ, ᱟᱨ ᱨᱟᱢᱜᱚᱲ ᱡᱮᱞᱟ ᱨᱮ ᱱᱚᱣᱟ ᱵᱤᱫᱷᱟᱱ ᱥᱚᱵᱷᱟ, ᱨᱟᱢᱜᱚᱲ ᱵᱤᱫᱷᱟᱱ ᱥᱚᱵᱷᱟ, ᱟᱨ ᱱᱚᱰᱮ ᱢᱟᱱᱰᱩ ᱵᱤᱫᱷᱟᱱ ᱥᱚᱵᱷᱟ ᱡᱚ ᱦᱟᱡᱟᱨᱤᱵᱟᱜᱽ ᱪᱷᱮᱛᱨᱚ ᱠᱚ ᱦᱤᱡᱩᱜ ᱠᱟᱱᱟ᱾ ᱟᱨ ᱱᱚᱣᱟ ᱡᱷᱟᱲᱠᱷᱚᱸᱰ ᱫᱤᱥᱚᱢ ᱨᱮ ᱪᱩᱸᱠᱤ ᱟᱵᱚᱣᱟᱜ ᱥᱟᱱᱛᱷᱟᱞ ᱵᱷᱟᱨᱚᱛ ᱫᱤᱥᱚᱢ ᱨᱮ ᱢᱟᱹᱡᱷᱤ ᱦᱟᱲᱟᱢ ᱢᱮᱱ ᱠᱟᱛᱮ ᱞᱤᱧ ᱨᱚᱲ ᱦᱚᱪᱚᱭ ᱫᱟᱞᱤᱧ, ᱯᱩᱨᱟᱹ ᱵᱷᱟᱨᱚᱛ ᱫᱤᱥᱚᱢ ᱨᱮ, ᱯᱩᱨᱟᱹ ᱡᱷᱟᱲᱠᱷᱚᱸᱰ ᱯᱨᱚᱫᱮᱥ ᱨᱮ ᱡᱟᱦᱟᱸ ᱡᱟᱦᱟᱸ ᱟᱵᱚ ᱥᱟᱱᱛᱟᱲ ᱠᱚ ᱦᱮᱱᱟᱜ ᱠᱚ, ᱡᱚᱛᱚ ᱟᱵᱚ ᱫᱚ ᱟᱜᱼᱥᱟᱨ ᱨᱮᱜᱮ ᱦᱮᱱᱟᱜ ᱵᱚᱱᱟ᱾ ᱟᱜᱼᱥᱟᱨ ᱨᱮᱜᱮ ᱮᱱᱟᱱ ᱠᱷᱚᱡ ᱵᱚᱱ ᱮᱢ ᱤᱫᱤ, ᱟᱵᱚ ᱦᱟᱯᱲᱟᱢ ᱠᱷᱚᱡ, ᱟᱵᱚᱨᱮᱱ ᱫᱟᱫᱟ ᱯᱟᱨᱫᱟᱫᱟ ᱠᱷᱚᱡ ᱱᱚᱣᱟ ᱠᱟᱱ ᱜᱮᱭᱟ ᱟᱵᱚᱣᱟᱜ ᱯᱟᱦᱪᱟᱱ ᱫᱚ ᱟᱜᱼᱥᱟᱨ ᱜᱮ᱾ ᱟᱨ ᱟᱜᱼᱥᱟᱨ ᱜᱮ ᱵᱷᱳᱴ ᱵᱚᱱ ᱮᱢᱟ᱾ ᱟᱨ ᱟᱵᱚᱨᱮᱱ ᱫᱟᱫᱟ ᱦᱮᱢᱚᱱᱛ ᱥᱚᱨᱮᱱ ᱦᱟᱛ ᱵᱚᱱ ᱢᱚᱡᱽᱵᱩᱛᱟ᱾ ᱟᱨ ᱚᱱᱟ ᱥᱟᱭᱳᱜᱽ ᱨᱮ ᱡᱟᱦᱟᱸ ᱨᱮ ᱠᱚᱝᱜᱨᱮᱥ ᱦᱮᱱᱟᱜ ᱠᱚᱣᱟ, ᱟᱨᱡᱮᱰᱤ ᱦᱮᱱᱟᱜ ᱠᱚᱣᱟ, ᱢᱟᱞᱮ ᱦᱮᱱᱟᱜ ᱠᱚᱣᱟ, ᱩᱱᱠᱩ ᱵᱚᱱ ᱵᱷᱳᱴ ᱵᱚᱱ ᱮᱢ ᱠᱟᱛᱮ ᱵᱚᱱ ᱡᱤᱛᱟᱹᱣᱮᱭᱟ᱾ ᱟᱨ ᱦᱮᱢᱚᱱᱛ ᱥᱚᱨᱮᱱ ᱫᱟᱫᱟ ᱵᱚᱱ ᱢᱚᱡᱽᱵᱩᱛᱮᱭᱟ, ᱛᱟᱠᱤ ᱟᱵᱚᱣᱟᱜ ᱢᱤᱫᱴᱮᱱ ᱫᱟᱲᱮ ᱯᱩᱨᱟᱹ ᱨᱟᱡᱽ ᱢᱟ ᱨᱟᱡᱽ ᱥᱛᱚᱨ ᱨᱮᱜᱮ, ᱯᱩᱨᱟᱹ ᱵᱷᱟᱨᱚᱛ ᱨᱮ, ᱵᱤᱥᱣ ᱨᱮ ᱢᱤᱫᱴᱮᱱ, ᱪᱩᱸᱠᱤ ᱵᱟᱵᱟ ᱜᱩᱨᱩᱡᱤ ᱨᱮᱱ ᱠᱨᱟᱱᱛᱤᱠᱟᱨᱤ ᱟᱱᱫᱳᱞᱚᱱᱠᱟᱨᱤ ᱵᱮᱴᱟ ᱠᱟᱱᱟᱭ ᱦᱮᱢᱚᱱᱛ ᱫᱟ᱾ ᱟᱨ ᱩᱱᱤ ᱦᱚᱸ ᱚᱱᱟ ᱠᱨᱟᱱᱛᱤᱭᱟᱜ ᱦᱚᱨ ᱛᱮ ᱛᱟᱲᱟᱢ ᱠᱟᱱᱟᱭ᱾ ᱟᱨ ᱱᱚᱣᱟ ᱜᱮ ᱠᱟᱹᱢᱤ ᱦᱚᱸ, ᱦᱚᱨᱟ ᱦᱚᱸ ᱵᱚᱦᱩᱛ ᱵᱮᱥ ᱦᱮᱱᱟᱜ ᱛᱟᱭᱟ᱾ ᱚᱱᱟᱛᱮ ᱦᱤᱡᱩᱜ ᱠᱟᱱ ᱫᱤᱱ ᱥᱚᱢᱚᱭ ᱨᱮ ᱵᱮᱦᱛᱚᱨ ᱦᱩᱭᱩᱜᱼᱟ᱾ ᱟᱨ ᱢᱩᱠᱷᱭᱚᱢᱚᱱᱛᱨᱤ ᱦᱚᱸ ᱵᱟᱱᱟᱜ ᱠᱟᱱᱟ, ᱡᱟᱫᱟ ᱡᱟᱫᱟ ᱥᱤᱴ ᱨᱮᱦᱚᱸ ᱡᱤᱛᱟᱹᱜ ᱠᱟᱱᱟ ᱵᱚᱱ ᱦᱟᱸᱜ᱾ ᱚᱱᱟᱛᱮ ᱡᱚᱛᱚ ᱴᱷᱮᱡ ᱠᱷᱚᱡ, ᱟᱵᱚ ᱥᱟᱱᱛᱟᱲ ᱴᱷᱮᱡ ᱠᱷᱚᱡ, ᱟᱵᱚ ᱢᱟᱱᱚᱛᱟᱱ ᱡᱚᱛᱚ ᱦᱚᱲ ᱴᱷᱮᱡ ᱠᱷᱚᱡ ᱤᱧ ᱢᱮᱱ ᱦᱚᱪᱚᱭᱮᱫᱟ, ᱟᱜᱼᱥᱟᱨ ᱟᱨ ᱤᱱᱰᱤᱭᱟ ᱜᱟᱴᱵᱚᱱᱫᱷᱚᱱ ᱵᱚᱱ ᱵᱷᱳᱴ ᱵᱚᱱ ᱮᱢ ᱠᱟᱛᱮ ᱵᱚᱱ ᱟᱪᱪᱷᱟ, ᱱᱚᱣᱟ ᱢᱟ ᱦᱟᱸᱜ ᱴᱷᱤᱠ ᱜᱮᱭᱟ, ᱮᱱᱠᱷᱟᱱ ᱡᱟᱦᱟᱸ ᱧᱮᱞᱚᱜ ᱠᱟᱱᱟ ᱟᱵᱚᱨᱮᱱ ᱥᱚᱨᱠᱟᱨ, ᱡᱷᱟᱲᱠᱷᱚᱸᱰ ᱨᱮᱱ ᱟᱵᱚᱨᱮᱱ ᱥᱟᱱᱛᱟᱲ ᱟᱹᱫᱤᱵᱟᱹᱥᱤ ᱜᱮ ᱯᱷᱤᱞᱦᱟᱞ ᱛᱚ ᱢᱮᱱᱟᱜ ᱠᱚᱣᱟ ᱦᱟᱸᱜ, ᱟᱨ ᱡᱟᱹᱥᱛᱤ ᱢᱟ ᱩᱱᱠᱩ ᱜᱮ ᱢᱮᱱᱟᱜ ᱠᱚᱣᱟ᱾ ᱮᱱᱨᱮᱦᱚᱸ ᱧᱮᱞ ᱧᱟᱢᱚᱜ ᱠᱟᱱᱟ ᱠᱤ ᱡᱟᱦᱟᱸ ᱡᱷᱟᱲᱠᱷᱚᱸᱰ ᱨᱮᱱ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩᱣᱟᱜ ᱠᱟᱹᱦᱤ ᱱᱟ ᱠᱟᱹᱦᱤ ᱡᱮᱛᱮ ᱵᱤᱠᱟᱥ ᱞᱟᱹᱠᱛᱤᱜ ᱠᱟᱱᱟ, ᱤᱱᱟᱹᱜ ᱵᱤᱠᱟᱥ ᱵᱟᱝ ᱦᱩᱭ ᱫᱟᱲᱮᱭᱟᱜ ᱠᱟᱱᱟ᱾ ᱮᱱᱠᱷᱟᱱ ᱱᱚᱣᱟ ᱵᱟᱵᱚᱫ ᱛᱮ ᱪᱮᱫ ᱵᱮᱱ ᱢᱮᱱᱟ? ᱵᱤᱠᱟᱥ, ᱡᱮᱴᱟ ᱵᱤᱠᱟᱥ ᱨᱮ ᱠᱮᱵᱚᱞ ᱥᱟᱱᱛᱟᱲ ᱨᱮᱫᱚ ᱥᱤᱨᱤᱯ ᱟᱵᱚ ᱟᱜᱼᱥᱟᱨ ᱨᱮ ᱦᱮᱱᱟᱜ ᱠᱚᱣᱟ ᱱᱮᱛᱟ, ᱚᱱᱠᱟ ᱫᱚ ᱵᱟᱹᱱᱩᱜᱼᱟ᱾ ᱟᱨᱦᱚᱸ ᱵᱤᱡᱮᱯᱤ ᱨᱮᱦᱚᱸ ᱥᱟᱱᱛᱟᱲ ᱨᱮ ᱱᱮᱛᱟ ᱦᱮᱱᱟᱜ ᱠᱚᱜᱮᱭᱟ᱾ ᱩᱱᱠᱩᱣᱟᱜ ᱦᱚᱸ ᱵᱤᱡᱮᱯᱤ ᱨᱮᱱᱟᱜ ᱦᱚᱸ ᱥᱚᱨᱠᱟᱨ ᱛᱟᱦᱮᱸ ᱞᱮᱱᱟ, ᱚᱱᱟ ᱨᱮᱦᱚᱸ ᱦᱚᱲ ᱠᱚ ᱛᱟᱦᱮᱸ ᱞᱮᱱ ᱜᱮᱭᱟ᱾ ᱩᱱᱠᱩᱣᱟᱜ ᱥᱚᱨᱠᱟᱨ ᱡᱚ ᱛᱟᱦᱮᱸ ᱞᱮᱱᱟ ᱥᱮ, ᱩᱱᱠᱩᱣᱟᱜ ᱥᱚᱨᱠᱟᱨ ᱨᱮ ᱡᱚ ᱟᱹᱛᱩ ᱨᱮᱱᱟᱜ ᱠᱟᱹᱡ ᱵᱤᱠᱟᱥ ᱵᱟᱝ ᱦᱩᱭ ᱞᱮᱱᱟ᱾ ᱨᱟᱡᱽ ᱨᱮᱱᱟᱜ ᱡᱚ ᱜᱚᱴᱷᱚᱱ ᱦᱩᱭ ᱞᱮᱱᱟ, ᱵᱟᱵᱟ ᱱᱚᱣᱟ ᱥᱚᱪ ᱠᱟᱛᱮ ᱱᱚᱣᱟ ᱨᱟᱡᱽ ᱨᱮᱱᱟᱜ ᱵᱤᱠᱟᱥ ᱪᱚᱞ, ᱵᱟᱵᱟ ᱡᱚ ᱱᱤᱨᱢᱟᱱ ᱞᱮᱫᱟᱭ ᱱᱚᱣᱟ ᱡᱷᱟᱲᱠᱷᱚᱸᱰ ᱨᱮᱱᱟᱜ ᱟᱵᱚ ᱥᱟᱱᱛᱟᱲ ᱞᱟᱹᱜᱤᱫ ᱜᱮ᱾ ᱱᱚᱣᱟ ᱥᱟᱱᱛᱟᱲ ᱞᱟᱹᱜᱤᱫ, ᱟᱵᱚ ᱦᱚᱲ ᱞᱟᱹᱜᱤᱫ ᱜᱮ ᱱᱚᱣᱟ ᱫᱚᱭ ᱱᱤᱨᱢᱟᱱ ᱞᱮᱫᱟᱭ ᱵᱟᱵᱟ ᱜᱩᱨᱩᱡᱤ, ᱛᱟᱠᱤ ᱟᱵᱚ ᱨᱮᱸᱜᱮᱡ ᱛᱮᱛᱟᱝ ᱦᱚᱲ ᱵᱚᱱ ᱛᱟᱦᱮᱸ ᱞᱮᱱᱟ, ᱟᱵᱚ ᱫᱚ ᱦᱟᱥᱟ ᱚᱛ ᱵᱟᱲᱜᱮ ᱨᱮᱜᱮ ᱵᱚᱱ ᱟᱵᱚᱣᱟᱜ ᱡᱤᱵᱚᱱ ᱱᱚᱣᱟ ᱛᱟᱦᱮᱸ ᱞᱮᱱ ᱛᱟᱵᱚᱱᱟ᱾ ᱱᱚᱣᱟ ᱜᱮ ᱟᱵᱚ ᱫᱚᱵᱚᱱ ᱠᱟᱹᱢᱤᱭᱟ ᱛᱟᱵᱚᱱ ᱡᱚᱢᱟ᱾ ᱛᱚ ᱵᱟᱵᱟ ᱱᱚᱣᱟ ᱥᱚᱪ ᱠᱟᱛᱮ ᱜᱮ ᱟᱞᱟᱜᱽ ᱨᱟᱡᱽ ᱞᱮᱫᱟᱭ ᱠᱤ ᱛᱟᱠᱤ ᱱᱚᱣᱟ ᱟᱞᱟᱜᱽ ᱨᱟᱡᱽ ᱦᱩᱭᱩᱜᱼᱟ, ᱢᱮᱱᱠᱷᱟᱱ ᱱᱚᱰᱮ ᱟᱵᱚ ᱦᱚᱲᱟᱜ ᱵᱤᱠᱟᱥ ᱦᱩᱭᱩᱜᱼᱟ᱾ ᱞᱮᱠᱤᱱ ᱱᱚᱣᱟ ᱵᱤᱠᱟᱥ ᱚᱠᱚᱭᱟᱜ ᱦᱟᱛ ᱨᱮ ᱪᱟᱞᱟᱣ ᱮᱱᱟ? ᱵᱷᱟᱡᱽᱯᱟ ᱥᱚᱨᱠᱟᱨ ᱨᱮ᱾ ᱟᱨ ᱵᱷᱟᱡᱽᱯᱟ ᱥᱚᱨᱠᱟᱨ ᱨᱮ ᱪᱟᱞᱟᱣ ᱞᱮᱱᱟ, ᱢᱮᱱᱠᱷᱟᱱ ᱯᱮᱦᱞᱟ ᱢᱩᱠᱷᱭᱚᱢᱚᱱᱛᱨᱤ ᱵᱮᱱᱟᱣ ᱞᱮᱱᱟ ᱵᱟᱵᱩᱞᱟᱞ ᱢᱟᱨᱟᱱᱰᱤ᱾ ᱟᱨ ᱵᱟᱵᱩᱞᱟᱞ ᱢᱟᱨᱟᱱᱰᱤ ᱫᱚ ᱚᱠᱚᱭ ᱫᱚ ᱦᱚᱲ ᱜᱮ ᱛᱟᱦᱮᱸ ᱞᱮᱱᱟᱭ, ᱞᱮᱠᱤᱱ ᱩᱱᱤ ᱛᱟᱦᱮᱸ ᱠᱟᱛᱮ ᱵᱤᱠᱟᱥ ᱫᱚ ᱵᱟᱝ, ᱵᱤᱱᱟᱥ ᱞᱮᱫᱟᱭ ᱡᱷᱟᱲᱠᱷᱚᱸᱰ᱾ ᱛᱚ ᱩᱱᱠᱩ ᱚᱱᱟ ᱥᱚᱸᱜᱮ ᱥᱚᱸᱜᱮ ᱛᱮ ᱚᱨᱡᱩᱱ ᱢᱩᱱᱰᱟ ᱦᱚᱸ ᱵᱮᱱᱟᱣ ᱮᱱᱟᱭ, ᱚᱱᱟ ᱥᱚᱸᱜᱮ ᱥᱚᱸᱜᱮ ᱛᱮ ᱢᱚᱫᱷᱩ ᱠᱚᱲᱟ ᱦᱚᱸ ᱵᱮᱱᱟᱣ ᱮᱱᱟᱭ, ᱚᱱᱟ ᱥᱚᱸᱜᱮ ᱥᱚᱸᱜᱮ ᱛᱮ ᱟᱨ ᱠᱚᱦᱚᱸ ᱵᱷᱟᱡᱽᱯᱟ ᱨᱮᱱ ᱠᱚ ᱵᱮᱱᱟᱣ ᱮᱱᱟ ᱠᱚ, ᱨᱚᱜᱷᱩᱣᱟᱨ ᱥᱚᱨᱠᱟᱨ ᱵᱮᱱᱟᱣ ᱮᱱᱟᱭ᱾ ᱛᱚ ᱵᱟᱲᱟ ᱢᱩᱥᱠᱤᱞ ᱛᱮ ᱵᱟᱵᱟ ᱠᱩᱪ ᱫᱤᱱᱮ ᱧᱟᱢ ᱠᱮᱫᱟ, ᱩᱱᱤ ᱦᱚᱸ ᱵᱟᱲᱟᱭ ᱠᱮᱫᱟ ᱵᱮᱥ ᱥᱮ ᱱᱚᱣᱟᱭ ᱠᱟᱹᱢᱤᱭᱟ, ᱩᱱᱤ ᱦᱚᱸᱠᱚ ᱚᱪᱚᱜ ᱠᱮᱫᱮᱭᱟ ᱠᱚ ᱥᱟᱡᱤᱥ ᱠᱮ ᱛᱟᱦᱟᱛ᱾ ᱦᱮᱢᱟᱱᱛ ᱫᱟᱭ ᱵᱮᱱᱟᱣ ᱠᱮᱫᱮᱭᱟ ᱠᱚ, ᱚᱱᱟ ᱦᱚᱸ ᱛᱤᱱᱟᱹᱜ ᱥᱟᱡᱤᱥ ᱠᱮ ᱛᱟᱦᱟᱛ ᱩᱱᱤ ᱠᱚ ᱚᱪᱚᱜ ᱠᱟᱱ, ᱞᱮᱠᱤᱱ ᱵᱟᱲᱟ ᱢᱩᱥᱠᱤᱞ ᱛᱮ ᱢᱤᱫᱴᱮᱱ ᱫᱟᱲᱮ ᱩᱫᱩᱜ ᱠᱟᱛᱮ, ᱚᱱᱟ ᱟᱭᱟᱜ ᱵᱤᱵᱮᱠ ᱛᱮ ᱟᱯᱱᱟ ᱥᱚᱪ ᱠᱟᱛᱮ ᱱᱚᱣᱟ ᱡᱷᱟᱲᱠᱷᱚᱸᱰ ᱮ ᱟᱨ ᱵᱤᱠᱟᱥ ᱨᱮᱱᱟᱜ ᱜᱟᱛᱤ ᱟᱨ ᱞᱟᱭᱤᱱ ᱮ ᱚᱨ ᱠᱮᱫᱟᱭ, ᱵᱟᱲᱟ ᱞᱟᱭᱤᱱ ᱮ ᱚᱨ ᱠᱮᱫᱟᱭ ᱦᱮᱢᱟᱱᱛ ᱫᱟ᱾ ᱟᱨ ᱱᱚᱣᱟ ᱞᱟᱭᱤᱱ ᱚᱨ ᱠᱟᱛᱮ ᱯᱩᱨᱟᱹ ᱩᱫᱩᱜ ᱟᱫ ᱠᱚᱣᱟᱭ ᱢᱤᱫᱴᱮᱱ ᱟᱹᱫᱤᱵᱟᱹᱥᱤ ᱱᱮᱛᱟ, ᱟᱨ ᱯᱩᱨᱟᱹ ᱵᱷᱟᱨᱚᱛ ᱨᱮ ᱩᱫᱩᱜ ᱟᱫ ᱠᱚᱣᱟᱭ ᱠᱤ ᱵᱟᱝ, ᱡᱮᱵᱚᱱ ᱨᱚᱲᱟ ᱟᱵᱚ ᱦᱚᱲ, ᱮᱲᱮ ᱫᱚ ᱵᱟᱝ, ᱥᱟᱹᱦᱤ ᱠᱟᱛᱷᱟ ᱠᱟᱱᱟ, ᱡᱮᱵᱚᱱ ᱨᱚᱲᱟ ᱚᱱᱟ ᱵᱚᱱ ᱠᱟᱹᱢᱤᱭᱟ ᱟᱵᱚ ᱦᱚᱲ᱾ ᱛᱚ ᱚᱱᱟᱭ ᱩᱫᱩᱜ ᱠᱮᱫᱟᱭ ᱦᱮᱢᱟᱱᱛ ᱫᱟ, ᱟᱨ ᱥᱚᱵᱥᱮ ᱡᱟᱫᱟ ᱵᱤᱠᱟᱥ ᱠᱮᱫᱟᱭ ᱯᱩᱨᱟᱹ ᱱᱚᱣᱟ ᱡᱷᱟᱲᱠᱷᱚᱸᱰ ᱫᱤᱥᱚᱢ ᱨᱮ ᱠᱷᱚᱡ, ᱢᱟᱱᱮ ᱯᱩᱨᱟᱹ ᱵᱷᱟᱨᱚᱛ ᱨᱮ ᱱᱟᱣᱟ, ᱢᱚᱛᱞᱚᱵ ᱯᱩᱨᱟᱹ ᱵᱷᱟᱨᱚᱛ ᱨᱮ 29-30 ᱨᱟᱡᱽ ᱨᱮ ᱥᱚᱵᱥᱮ ᱵᱷᱟᱡᱽᱯᱟᱣᱟᱜ ᱥᱚᱨᱠᱟᱨ ᱦᱮᱱᱟᱜᱼᱟ, ᱚᱱᱟᱨᱮ ᱩᱱᱠᱩ ᱵᱟᱝ ᱠᱚ ᱵᱤᱠᱟᱥ ᱫᱟ ᱡᱤᱛᱱᱟ ᱵᱤᱠᱟᱥ ᱦᱮᱢᱟᱱᱛ ᱫᱟ ᱱᱚᱣᱟ ᱨᱟᱡᱽ ᱨᱮ ᱵᱤᱠᱟᱥ ᱞᱮᱫᱟᱭ᱾ ᱟᱨ ᱥᱚᱵᱥᱮ ᱵᱮᱦᱛᱚᱨ ᱵᱤᱠᱟᱥ ᱧᱮᱞ ᱢᱮ, ᱟᱵᱚᱣᱟᱜ ᱟᱣᱟᱥ, ᱢᱟᱭᱭᱟ ᱥᱟᱢᱟᱱ ᱭᱳᱡᱽᱱᱟ, ᱛᱚ ᱩᱥᱠᱮ ᱵᱟᱫ ᱫᱷᱩᱛᱤ ᱥᱟᱹᱲᱤ ᱞᱩᱝᱜᱤ, ᱵᱤᱡᱽᱞᱤ ᱯᱷᱨᱤ, KCC ᱢᱟᱯ, ᱛᱚ ᱩᱥᱠᱮ ᱵᱟᱫ ᱥᱤᱪᱪᱷᱟ ᱯᱮ, ᱯᱷᱤᱨ ᱢᱩᱠᱷᱭᱚᱢᱚᱱᱛᱨᱤ ᱥᱨᱤᱡᱚᱱ ᱭᱳᱡᱽᱱᱟ, ᱚᱱᱮᱠᱚ ᱦᱮᱱᱟᱜᱼᱟ ᱚᱱᱠᱟ, 88 ᱟᱣᱟᱥ ᱭᱳᱡᱽᱱᱟ ᱵᱚᱦᱩᱛ ᱦᱮᱱᱟᱜᱼᱟ ᱚᱱᱠᱟ᱾ ᱟᱵᱚᱨᱮᱱ ᱜᱤᱫᱟᱹᱨ ᱠᱚ ᱯᱟᱲᱦᱟᱜ ᱞᱟᱹᱜᱤᱫ ᱠᱟᱪᱟ ᱵᱟᱝ ᱠᱚ ᱧᱟᱢᱟ, ᱩᱱᱠᱩ ᱠᱟᱪᱟ ᱚᱱᱟ ᱮᱢᱚᱜ ᱞᱟᱹᱜᱤᱫ ᱥᱚᱨᱠᱟᱨ ᱛᱮᱭᱟᱨ ᱮᱱᱟᱭ᱾ ᱵᱟᱯᱞᱟ ᱵᱤᱦᱟᱹ ᱞᱟᱹᱜᱤᱫ ᱥᱚᱨᱠᱟᱨ ᱛᱮᱭᱟᱨ ᱠᱮᱫᱟ, ᱵᱤᱴᱤ ᱯᱟᱲᱦᱟᱣ ᱠᱚ ᱞᱟᱹᱜᱤᱫ᱾ ᱚᱱᱮᱠ ᱠᱚ ᱞᱮᱠᱟᱱᱟᱜ ᱯᱩᱨᱟᱹ ᱥᱚᱪ ᱵᱟᱵᱚᱱ ᱥᱚᱪ ᱞᱮᱫᱟ ᱠᱤ ᱟᱵᱚ ᱦᱚᱲ ᱞᱟᱹᱜᱤᱫ ᱩᱱᱟᱹᱜ ᱦᱮᱢᱟᱱᱛ ᱫᱟᱭ ᱠᱟᱹᱢᱤ, ᱚᱱᱟ ᱠᱷᱚᱡ ᱡᱟᱫᱟᱭ ᱠᱟᱹᱢᱤᱭᱮᱫᱟᱭ᱾ ᱛᱚ ᱚᱱᱟ ᱠᱷᱚᱡ ᱡᱟᱫᱟ ᱚᱠᱟᱴᱟᱜ ᱟᱢ ᱢᱮᱱᱫᱟᱢ ᱠᱤ ᱵᱚᱞᱮ ᱟᱵᱚ ᱦᱚᱲ ᱫᱟᱫᱟ ᱵᱟᱭ ᱵᱤᱠᱟᱥ ᱫᱟᱭ? ᱫᱟᱫᱟ ᱡᱤᱛᱱᱟ ᱵᱤᱠᱟᱥ ᱟᱠᱟᱫ ᱦᱮᱢᱟᱱᱛ ᱫᱟ, ᱚᱱᱠᱟ ᱡᱤᱵᱚᱱ ᱨᱮᱦᱚᱸ ᱚᱠᱚᱭᱴᱟᱜ ᱦᱚᱲ ᱵᱟᱝ ᱠᱚ ᱵᱤᱠᱟᱥ ᱫᱟᱲᱮᱭᱟᱜ ᱛᱟᱦᱮᱸ, ᱦᱮᱢᱟᱱᱛ ᱫᱟ ᱵᱤᱠᱟᱥ ᱫᱟᱲᱮᱭᱟᱜᱼᱟ᱾ ᱡᱤᱱᱫᱟᱵᱟᱫ᱾ ᱚᱱᱟᱛᱮ, ᱦᱮᱢᱚᱱᱛ ᱥᱚᱨᱮᱱ ᱡᱤᱱᱫᱟᱵᱟᱫ᱾ ᱚᱱᱟᱛᱮ ᱵᱤᱱᱳᱫ ᱠᱤᱥᱠᱩ ᱡᱤᱱᱫᱟᱵᱟᱫ᱾ ᱱᱚᱣᱟ ᱡᱟᱭᱜᱟ ᱨᱮ ᱟᱢ ᱦᱚᱸᱢ ᱛᱤᱸᱜᱩ ᱟᱠᱟᱱᱟ, ᱤᱧ ᱫᱩᱲᱩᱵ ᱟᱠᱟᱱ, ᱱᱚᱣᱟ ᱫᱚ ᱢᱮᱛᱟᱜ, ᱱᱚᱣᱟ ᱫᱷᱟᱹᱨᱛᱤ ᱫᱚ, ᱱᱚᱣᱟ ᱚᱛ ᱫᱚ, ᱱᱚᱣᱟ ᱫᱚ ᱵᱟᱵᱟ ᱜᱩᱨᱩᱡᱤ ᱟᱨ ᱦᱮᱢᱟᱱᱛ ᱫᱟᱫᱟ ᱛᱟᱹᱠᱤᱱᱟᱜ ᱚᱛ ᱠᱟᱱᱟ᱾ ᱟᱨ ᱱᱚᱣᱟ ᱥᱤᱫᱩ ᱠᱟᱹᱱᱦᱩ, ᱪᱟᱸᱫᱽ ᱵᱷᱟᱭᱨᱳ, ᱛᱤᱞᱠᱟᱹ ᱢᱟᱹᱡᱷᱤ ᱛᱟᱠᱚᱣᱟᱜ ᱱᱚᱣᱟ ᱡᱟᱭᱜᱟ ᱱᱚᱣᱟ ᱠᱟᱱᱟ, ᱛᱟᱠᱤ ᱱᱚᱣᱟ ᱡᱟᱭᱜᱟ ᱠᱷᱚᱡ ᱢᱤᱫᱴᱮᱱ ᱠᱨᱟᱱᱛᱤ ᱛᱟᱦᱮᱸ ᱞᱮᱱᱟ᱾ ᱱᱚᱣᱟ ᱠᱨᱟᱱᱛᱤ ᱱᱚᱰᱮ ᱱᱮᱢᱨᱟ ᱞᱩᱠᱩᱭᱟ ᱴᱟᱸᱲ ᱠᱷᱚᱡ ᱜᱮ ᱥᱩᱨᱩ ᱞᱮᱱᱟ ᱠᱨᱟᱱᱛᱤ᱾ ᱦᱮᱸ, ᱞᱩᱠᱩᱭᱟ ᱴᱟᱸᱲ ᱠᱷᱚᱡ ᱥᱮ ᱥᱚᱵᱚᱱ ᱥᱚᱨᱮᱱ ᱠᱷᱚᱡ ᱜᱮ ᱠᱨᱟᱱᱛᱤ ᱫᱚ ᱢᱟᱦᱟᱡᱚᱱ ᱠᱷᱤᱞᱟᱯ ᱨᱮᱱᱟᱜ ᱥᱩᱨᱩ ᱞᱮᱱᱟ᱾ ᱵᱟᱵᱟ ᱯᱩᱨᱟᱹ ᱡᱷᱟᱲᱠᱷᱚᱸᱰ ᱫᱤᱥᱚᱢ ᱨᱮ ᱱᱚᱣᱟᱭ ᱠᱟᱹᱢᱤ ᱠᱮᱫᱟᱭ᱾ ᱱᱚᱣᱟ ᱫᱚ ᱜᱚᱴᱟᱭ ᱫᱟᱬᱟ ᱟᱠᱟᱫ, ᱱᱚᱣᱟ ᱠᱚ ᱟᱹᱛᱩ ᱠᱚᱨᱮ ᱫᱚ ᱜᱚᱴᱟ᱾ ᱱᱚᱣᱟ ᱟᱹᱛᱩ ᱫᱚ ᱩᱱᱤᱭᱟᱜ ᱟᱹᱛᱩ ᱠᱟᱱ ᱜᱮᱭᱟ᱾ ᱛᱚ ᱚᱱᱟᱛᱮ, ᱦᱮᱸ, ᱱᱚᱣᱟ ᱥᱠᱩᱞ ᱚᱱᱛᱮ ᱱᱚᱣᱟ ᱡᱚ ᱡᱟᱭᱜᱟ ᱡᱚ ᱦᱮᱱᱟᱜᱼᱟ ᱥᱮ, ᱡᱤᱛᱱᱟ ᱦᱮᱢᱚᱱᱛ ᱫᱟᱫᱟᱭ ᱠᱟᱹᱢᱤ ᱠᱟᱫᱟᱭ, ᱥᱟᱯᱱᱟ ᱨᱮ ᱠᱩᱠᱢᱩ ᱨᱮᱦᱚᱸ ᱵᱟᱵᱚᱱ ᱮᱴᱟᱜ ᱦᱚᱲ ᱵᱚᱱ ᱧᱟᱢ ᱫᱟᱲᱮᱭᱟᱠᱚᱣᱟ, ᱡᱤᱛᱱᱟ ᱱᱩᱭ ᱦᱮᱢᱚᱱᱛ ᱫᱟᱫᱟᱭ ᱠᱟᱹᱢᱤ ᱠᱟᱫᱟᱭ᱾ ᱟᱪᱪᱷᱟ, ᱡᱟᱦᱟᱸ ᱞᱮᱠᱟ ᱟᱵᱮᱱ ᱵᱮᱱ ᱞᱟᱹᱭ ᱠᱮᱫᱟ ᱠᱤ ᱡᱮᱞᱮᱠᱟ ᱥᱤᱵᱩ ᱥᱚᱨᱮᱱ ᱟᱵᱚᱨᱮᱱ ᱠᱨᱟᱱᱛᱤᱠᱟᱨᱤ ᱠᱟᱱᱟᱭ, ᱚᱱᱠᱟᱜᱮ ᱟᱹᱰᱤ ᱜᱟᱱ ᱦᱮᱱᱟᱜ ᱠᱚᱣᱟ ᱟᱵᱚᱨᱮᱱ ᱡᱟᱦᱟᱸ ᱵᱤᱨ ᱥᱤᱫᱩ ᱠᱟᱹᱱᱦᱩ ᱛᱟᱠᱚ, ᱩᱱᱠᱩ ᱠᱚ ᱟᱵᱚ ᱞᱟᱹᱜᱤᱫ ᱠᱟᱹᱱᱩᱱ ᱠᱚ ᱵᱮᱱᱟᱣ ᱠᱮᱫᱟ, ᱥᱟᱶᱛᱮ ᱟᱵᱚ ᱞᱟᱹᱜᱤᱫ ᱟᱹᱰᱤ ᱠᱚ ᱠᱟᱹᱢᱤ ᱞᱮᱫᱟ, ᱥᱟᱶᱛᱮ ᱩᱱᱠᱩᱣᱟᱜ ᱢᱤᱫ ᱥᱟᱯᱱᱟ ᱛᱟᱦᱮᱸ ᱞᱮᱱᱟ ᱡᱮ ᱵᱚᱞᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭᱩᱜ ᱢᱟ᱾ ᱢᱮᱱᱠᱷᱟᱱ ᱟᱵᱚᱣᱟᱜ ᱨᱟᱡᱽ ᱚᱠᱟ ᱞᱮᱠᱟᱛᱮ ᱦᱩᱭᱩᱜᱼᱟ ᱥᱮ ᱦᱩᱭ ᱫᱟᱲᱮᱭᱟᱜᱼᱟ ᱥᱮ ᱵᱟᱝ, ᱱᱚᱣᱟ ᱠᱟᱹᱴᱤᱡ ᱟᱵᱮᱱ ᱵᱟᱝ, ᱱᱚᱣᱟ ᱫᱚ ᱟᱵ ᱦᱩᱭᱩᱜ ᱠᱟᱱᱟ᱾ ᱦᱮᱢᱚᱱᱛ ᱫᱟ ᱱᱚᱣᱟᱭ ᱠᱟᱹᱢᱤ ᱠᱟᱫᱟ, ᱠᱟᱹᱢᱤ ᱥᱩᱨᱩ ᱠᱮᱫᱟᱭ᱾ ᱡᱮ ᱥᱤᱫᱩ ᱠᱟᱹᱱᱦᱩ, ᱪᱟᱸᱫᱽ ᱵᱷᱟᱭᱨᱳ ᱛᱟᱠᱚ ᱠᱚ, ᱱᱩᱠᱩ ᱠᱚ, ᱵᱤᱨᱥᱟ ᱢᱩᱱᱰᱟ ᱛᱟᱠᱚ, ᱛᱤᱞᱠᱟ ᱢᱟᱹᱡᱷᱤ ᱛᱟᱠᱚ ᱠᱚ, ᱱᱩᱠᱩ ᱢᱮᱱ ᱞᱮᱫᱟ ᱠᱚ, ᱠᱩᱠᱢᱩ ᱧᱟᱢ ᱞᱮᱫᱟ ᱠᱚ, ᱟᱨ ᱠᱩᱠᱢᱩ ᱫᱚ ᱟᱫᱷᱩᱨᱟ ᱛᱮᱠᱚ ᱢᱟᱱᱮ ᱛᱟᱦᱮᱸ ᱠᱟᱱᱟ᱾ ᱚᱱᱟ ᱠᱟᱛᱮ ᱜᱮ ᱱᱚᱣᱟ ᱦᱮᱢᱚᱱᱛ ᱫᱟᱫᱟ ᱫᱚ ᱠᱟᱹᱢᱤ ᱥᱩᱨᱩ ᱟᱠᱟᱫᱟᱭ᱾ ᱟᱨ ᱚᱱᱟ ᱞᱟᱭᱤᱱ ᱛᱮᱜᱮ ᱠᱟᱹᱢᱤ ᱠᱟᱱᱟᱭ᱾ ᱵᱟᱵᱟᱣᱟᱜ ᱡᱚ ᱨᱚᱲ ᱛᱟᱦᱮᱸ ᱞᱮᱱᱟ, ᱵᱟᱵᱟ ᱡᱮ ᱨᱚᱲ ᱞᱮᱫᱟᱭ, ᱚᱱᱟ ᱞᱟᱭᱤᱱ ᱛᱮᱜᱮ ᱦᱮᱢᱚᱱᱛ ᱫᱟᱫᱟᱭ ᱠᱟᱹᱢᱤ ᱦᱚᱸ ᱥᱩᱨᱩ ᱠᱮᱫᱟᱭ᱾ ᱟᱨ ᱱᱩᱠᱩ ᱥᱤᱫᱩ ᱠᱟᱹᱱᱦᱩ, ᱛᱤᱞᱠᱟ ᱢᱟᱹᱡᱷᱤ ᱛᱟᱠᱚ ᱠᱚ ᱢᱮᱱ ᱠᱟᱛᱷᱟ ᱞᱮᱫᱟ ᱠᱚ, ᱨᱚᱲ ᱛᱚᱞ ᱫᱟᱠᱚ, ᱚᱱᱟ ᱠᱚ ᱥᱟᱨᱟ ᱞᱟᱹᱭ ᱠᱟᱛᱮ ᱜᱮ ᱦᱮᱢᱚᱱᱛ ᱫᱟᱫᱟᱭ ᱠᱟᱹᱢᱤ ᱠᱟᱱᱟᱭ᱾ ᱧᱮᱞ ᱵᱮᱱ ᱛᱮ ᱟᱵᱮᱱ ᱦᱚᱸ, ᱱᱚᱣᱟ ᱯᱩᱨᱟᱹ ᱤᱛᱤᱦᱟᱥ ᱨᱮ ᱯᱮᱦᱞᱟ 4.5-5 ᱥᱟᱞ ᱨᱮ ᱡᱮ ᱥᱟᱞ ᱨᱮ ᱵᱚᱪᱷᱚᱨ ᱧᱟᱢ ᱟᱠᱟᱫᱟᱭ, ᱚᱱᱟᱨᱮ ᱧᱮᱞ ᱵᱮᱱ ᱛᱤᱱᱟᱹᱜ ᱭᱳᱡᱽᱱᱟ ᱪᱟᱞᱟᱜ ᱠᱟᱱᱟ, ᱡᱮ ᱮᱡᱮᱱᱰᱟ ᱨᱮ ᱛᱟᱦᱮᱸ ᱞᱮᱱᱟ, ᱢᱮᱱᱤᱯᱷᱮᱥᱴᱳ ᱨᱮ ᱛᱟᱦᱮᱸ ᱞᱮᱱᱟ, ᱚᱱᱟᱨᱮ ᱧᱮᱞ ᱵᱮᱱ ᱡᱮ ᱦᱮᱢᱚᱱᱛ ᱫᱟᱭ ᱨᱚᱲ ᱟᱠᱟᱫᱟᱭ, ᱡᱮ ᱩᱱᱠᱩ ᱢᱟᱦᱟᱱ ᱯᱩᱨᱩᱥ ᱠᱚ ᱨᱚᱲ ᱦᱚᱴᱚ ᱞᱮᱫᱟ, ᱡᱮᱴᱟ ᱩᱱᱠᱩ ᱠᱚ ᱠᱟᱹᱢᱤ ᱦᱚᱴᱚ ᱞᱮᱫᱟ, ᱚᱱᱟ ᱠᱚ C&T SPT act ᱠᱚ, ᱚᱱᱟ ᱠᱚ ᱡᱚ ᱛᱟᱦᱮᱸ ᱞᱮᱱᱟ, ᱚᱱᱟ ᱥᱟᱨᱟ ᱠᱩᱪ ᱦᱮᱢᱚᱱᱛ ᱫᱟᱫᱟᱭᱮ ᱠᱟᱹᱢᱤ ᱠᱟᱱᱟᱭ᱾ ᱦᱮᱸ, ᱠᱟᱹᱢᱤ ᱠᱟᱱᱟᱭ, ᱡᱚᱛᱚ ᱠᱟᱹᱢᱤ ᱠᱟᱱᱟᱭ᱾ ᱟᱨ ᱟᱵᱷᱤ ᱫᱚ ᱥᱩᱨᱩ ᱟᱠᱟᱫᱟ, ᱱᱚᱜᱼᱚᱭ 2024 ᱥᱚᱨᱠᱟᱨ ᱯᱷᱤᱨ ᱵᱟᱱᱟᱜ ᱠᱟᱱᱟ ᱦᱟᱸᱜ, ᱯᱷᱤᱨ ᱚᱱᱟ ᱠᱷᱚᱱ ᱟᱨ ᱵᱮᱦᱛᱟᱨ ᱠᱟᱹᱢᱤᱭᱟᱭ ᱦᱟᱸᱜ, ᱟᱨ ᱵᱮᱦᱛᱟᱨ ᱠᱟᱹᱢᱤᱭᱟᱭ᱾ ᱢᱮᱛᱟᱜ ᱢᱮ, ᱦᱤᱡᱩᱜ ᱠᱟᱱ ᱫᱤᱱ ᱨᱮ ᱟᱵᱚ ᱡᱚ ᱱᱤᱛ ᱵᱚᱱ ᱦᱮᱱᱟᱜ ᱵᱚᱱᱟ, ᱯᱟᱦᱞᱮ ᱪᱮᱫ ᱠᱚ ᱪᱤᱠᱟᱹᱭᱮᱫ ᱛᱟᱦᱮᱱᱟ? ᱟᱵᱚ ᱦᱚᱲ ᱠᱚ ᱯᱟᱞᱟᱭᱚᱱᱮᱫ ᱛᱟᱦᱮᱱᱟ, ᱵᱟᱦᱨᱮ ᱠᱚ ᱪᱟᱞᱟᱜ ᱠᱟᱱ ᱛᱟᱦᱮᱱᱟ ᱠᱟᱹᱢᱤ ᱞᱟᱹᱜᱤᱫ, ᱱᱚᱣᱟ ᱪᱮᱫ ᱠᱚ ᱪᱟᱞᱟᱜ ᱠᱟᱱ ᱛᱟᱦᱮᱱᱟ, ᱱᱤᱛ ᱦᱟᱹᱵᱤᱡ ᱵᱟᱠᱚ ᱪᱟᱞᱟᱜ ᱠᱟᱱᱟ᱾ ᱠᱳᱨᱳᱱᱟ ᱠᱟᱞ ᱨᱮ ᱡᱮ ᱦᱚᱲ ᱟᱵᱚᱨᱮᱱ ᱥᱛᱷᱤᱛᱤ ᱜᱚᱡᱚᱜ ᱠᱟᱱ ᱛᱟᱦᱮᱱᱟ ᱵᱚᱱ, ᱚᱠᱚᱭ ᱡᱤᱣᱮᱫ ᱟᱠᱟᱫ ᱵᱚᱱᱟ? ᱦᱮᱢᱚᱱᱛ ᱫᱟ ᱡᱤᱣᱮᱫ ᱞᱮᱫ ᱵᱚᱱᱟᱭ᱾ ᱡᱟᱦᱟᱸ ᱟᱵᱚ ᱟᱥᱟᱢ, ᱵᱤᱦᱟᱨ, ᱫᱤᱞᱞᱤ, ᱯᱟᱧᱡᱟᱵᱽ ᱨᱮᱠᱚ ᱟᱵᱚᱨᱮᱱ ᱦᱚᱲ ᱠᱚ ᱪᱟᱞᱟᱣ ᱠᱟᱱ ᱛᱟᱦᱮᱱᱟ ᱠᱟᱹᱢᱤ ᱞᱟᱹᱜᱤᱫ, ᱩᱱᱠᱩ ᱴᱷᱮᱱ ᱴᱟᱠᱟ ᱵᱟᱝ ᱛᱟᱦᱮᱸ ᱞᱮᱱᱟ ᱦᱤᱡᱩᱜ ᱞᱟᱹᱜᱤᱫ, ᱩᱱᱠᱩ ᱴᱷᱮᱱ ᱴᱨᱮᱱ ᱨᱮ ᱴᱤᱠᱤᱴ ᱵᱟᱝ ᱛᱟᱦᱮᱸ ᱞᱮᱱᱟ, ᱯᱞᱮᱱ ᱨᱮ ᱟᱭᱟᱜ ᱠᱟᱪᱟ ᱛᱮ ᱦᱚᱦᱚ ᱠᱟᱛᱮ ᱩᱱᱠᱩ ᱟᱱᱟᱡᱽ, ᱪᱟᱣᱟᱞ, ᱫᱟᱞ, ᱥᱟᱠ ᱥᱚᱵᱽᱡᱤ ᱮᱢ ᱠᱟᱛᱮ ᱱᱩᱠᱩᱭᱮ ᱪᱟᱣᱞᱮ ᱤᱭᱟᱹ ᱠᱟᱛᱮ ᱦᱚᱦᱚᱣᱟᱫ ᱠᱚᱣᱟᱭ᱾ ᱛᱚ ᱱᱚᱣᱟ ᱠᱷᱚᱡ ᱵᱮᱦᱛᱟᱨ ᱚᱠᱚᱭ ᱜᱚᱲᱚ ᱟᱢᱟᱭ ᱱᱮᱛᱟᱨ ᱜᱟᱯᱟ ᱨᱮ? ᱩᱱ ᱨᱮ ᱥᱚᱨᱠᱟᱨ ᱢᱩᱠᱷᱭᱚᱢᱚᱱᱛᱨᱤ ᱠᱟᱹᱢᱤᱭᱮᱫᱟᱭ, ᱟᱨ ᱱᱚᱣᱟ ᱠᱷᱚᱡ ᱵᱟᱲᱟ ᱪᱮᱫ ᱦᱩᱭ ᱥᱟᱠᱟᱜᱼᱟ? ᱚᱱᱟᱛᱮ ᱯᱩᱨᱮ ᱤᱛᱤᱦᱟᱥ ᱨᱮ ᱯᱟᱦᱞᱟ ᱢᱩᱠᱷᱭᱚᱢᱚᱱᱛᱨᱤ ᱠᱟᱱᱟᱭ ᱱᱩᱭ᱾ ᱟᱨ ᱱᱩᱭ ᱞᱮᱠᱟ ᱢᱩᱠᱷᱭᱚᱢᱚᱱᱛᱨᱤ ᱫᱚ ᱟᱵᱚᱣᱟᱜ ᱯᱤᱲᱦᱤ ᱠᱟᱛᱮ, ᱟᱵᱚ ᱞᱟᱛᱟᱨ ᱯᱤᱲᱦᱤ, ᱟᱵᱚᱨᱮᱱ ᱜᱤᱫᱟᱹᱨ ᱯᱤᱫᱟᱹᱨ ᱯᱤᱲᱦᱤ ᱦᱚᱸ ᱦᱤᱡᱩᱜ ᱨᱮᱦᱚᱸ, ᱢᱮᱱᱠᱷᱟᱱ ᱦᱮᱢᱚᱱᱛ ᱫᱟ ᱞᱮᱠᱟ ᱢᱩᱠᱷᱭᱚᱢᱚᱱᱛᱨᱤ ᱵᱟᱠᱚ ᱴᱟᱠᱠᱟᱨ ᱠᱚ ᱮᱢ ᱫᱟᱲᱮᱭᱟᱭᱟ, ᱡᱮ ᱱᱩᱭᱮ ᱥᱤᱨᱡᱚᱱ ᱟᱠᱟᱫᱟᱭ, ᱡᱚ ᱚᱞ ᱟᱠᱟᱫᱟᱭ, ᱡᱚ ᱠᱟᱹᱦᱱᱤ ᱵᱟᱱᱟᱣ ᱟᱠᱟᱫ, ᱡᱚ ᱠᱟᱹᱢᱤ ᱠᱟᱱᱟᱭ, ᱚᱱᱟ ᱞᱮᱠᱟ ᱫᱚ ᱚᱠᱚᱭᱴᱟᱜ ᱦᱚᱸ ᱵᱟᱠᱚ ᱤᱛᱤᱦᱟᱥ ᱵᱟᱠᱚ ᱵᱮᱱᱟᱣ ᱫᱟᱲᱮᱭᱟᱜᱼᱟ ᱠᱚ᱾ ᱟᱪᱪᱷᱟ, ᱟᱨ ᱢᱤᱫᱴᱮᱱ ᱞᱟᱥᱴ ᱥᱟᱣᱟᱞ ᱦᱟᱸᱜ ᱞᱤᱧ ᱠᱩᱞᱤ ᱵᱮᱱᱟ, ᱡᱮ ᱱᱤᱛᱚᱜ ᱡᱟᱦᱟᱸ ᱟᱵᱚ ᱨᱚᱨᱚᱲ ᱠᱟᱱᱟ ᱵᱚ, ᱡᱟᱦᱟᱸ ᱞᱮᱝᱜᱩᱭᱮᱡᱽ, ᱡᱟᱦᱟᱸ ᱥᱟᱱᱛᱟᱞᱤ, ᱚᱱᱟ ᱥᱟᱱᱛᱟᱞᱤ ᱵᱷᱟᱥᱟ ᱥᱚᱝᱵᱤᱫᱷᱟᱱ ᱨᱮ ᱟᱴᱷᱣᱤ ᱚᱱᱩᱥᱩᱪᱤ ᱨᱮ ᱥᱟᱢᱤᱞ ᱟᱠᱟᱱᱟ᱾ ᱟᱨ ᱡᱩᱫᱤ ᱟᱴᱷᱣᱤ ᱚᱱᱩᱥᱩᱪᱤ ᱨᱮ ᱥᱟᱢᱤᱞ ᱟᱠᱟᱱᱟ, ᱟᱹᱰᱤ ᱜᱚᱨᱵᱚ ᱨᱮᱭᱟᱜ ᱵᱟᱛ ᱠᱟᱱᱟ᱾ ᱮᱱᱠᱷᱟᱱ ᱱᱚᱣᱟ ᱥᱟᱱᱛᱟᱞᱤ ᱵᱷᱟᱥᱟ ᱟᱵᱚ ᱚᱠᱟ ᱞᱮᱠᱟ ᱛᱮᱵᱚᱱ ᱩᱯᱭᱳᱜᱽ ᱫᱟᱲᱮᱭᱟᱜᱼᱟ ᱡᱮ ᱥᱟᱹᱨᱤᱜᱮ ᱟᱵᱚ ᱚᱱᱟ ᱥᱟᱱᱛᱟᱞᱤ ᱵᱷᱟᱥᱟ ᱵᱟᱝ ᱞᱩᱯᱛᱚᱜ ᱢᱟ, ᱟᱵᱚ ᱚᱱᱟ ᱩᱯᱭᱳᱜᱽ ᱨᱮ ᱦᱤᱡᱩᱜ ᱛᱟᱵᱚᱱᱟ, ᱚᱠᱟ ᱞᱮᱠᱟ? ᱟᱵᱚᱣᱟᱜ ᱥᱟᱱᱛᱷᱟᱞᱤ ᱡᱚ ᱵᱷᱟᱥᱟ ᱦᱮᱱᱟᱜ ᱥᱮ, ᱟᱵᱚᱣᱟᱜ ᱥᱟᱱᱛᱷᱟᱞᱤ ᱵᱷᱟᱥᱟ ᱮᱱᱟᱱ ᱠᱷᱚᱱ ᱟᱵᱚᱣᱟᱜ ᱠᱟᱞᱪᱟᱨ, ᱟᱵᱚᱣᱟᱜ ᱥᱚᱵᱷᱭᱚᱛᱟ, ᱟᱵᱚᱣᱟᱜ ᱨᱤᱛᱤ ᱟᱨ ᱨᱤᱣᱟᱡᱽ, ᱟᱵᱚᱣᱟᱜ ᱪᱚᱞᱛᱤ ᱛᱮᱵᱚᱱ ᱵᱟᱹᱜᱤᱭᱟᱜ ᱠᱟᱱᱟ᱾ ᱟᱵᱚᱣᱟᱜ ᱠᱟᱞᱪᱟᱨ ᱚᱠᱚᱭ ᱵᱟᱧᱪᱟᱣᱟ, ᱚᱠᱚᱭ ᱫᱚᱦᱚᱭᱟ? ᱟᱵᱚ ᱞᱮᱠᱟᱱ ᱦᱚᱲ ᱠᱚ ᱫᱚᱦᱚᱭᱟ᱾ ᱟᱵᱚ ᱡᱟᱦᱟᱸ ᱨᱮᱜᱮ ᱵᱚᱱ ᱪᱟᱞᱟᱜᱼᱟ, ᱦᱚᱲ ᱛᱮ ᱨᱚᱲ ᱪᱟᱦᱤᱭᱮ, ᱦᱚᱲ ᱵᱟᱝ ᱨᱚᱲ ᱛᱮ ᱫᱤᱠᱩ ᱛᱮᱵᱚᱱ ᱨᱚᱲᱟ᱾ ᱡᱟᱦᱟᱸ ᱦᱚᱲ ᱛᱮ ᱟᱵᱚᱣᱟᱜ ᱮᱱᱮᱡ ᱥᱮᱨᱮᱧ ᱦᱮᱱᱟᱜᱼᱟ, ᱟᱵᱚᱣᱟᱜ ᱵᱟᱸᱫᱮ, ᱟᱵᱚᱣᱟᱜ ᱫᱷᱩᱛᱤ, ᱟᱵᱚᱣᱟᱜ ᱠᱚᱨᱛᱟᱞ, ᱟᱵᱚᱣᱟᱜ ᱛᱩᱢᱫᱟᱜ, ᱚᱱᱟ ᱪᱷᱚᱲ ᱠᱟᱛᱮ ᱟᱵᱚ ᱚᱱᱟ ᱛᱟᱥᱟ ᱯᱟᱨᱴᱤ ᱵᱚᱱ, ᱰᱤᱡᱮ ᱵᱚᱱ ᱢᱟᱸᱜᱟᱣᱟ᱾ ᱛᱚ ᱟᱵᱚᱣᱟᱜ ᱱᱚᱣᱟ ᱡᱚ ᱠᱟᱞᱪᱟᱨ ᱦᱮᱱᱟᱜᱼᱟ, ᱟᱵᱚᱣᱟᱜ ᱡᱚ ᱢᱚᱛᱞᱚᱵ ᱵᱷᱟᱥᱟ ᱦᱮᱱᱟᱜᱼᱟ, ᱚᱱᱟ ᱵᱚᱱ ᱦᱤᱲᱤᱧ ᱠᱟᱜ ᱠᱟᱱ᱾ ᱩᱱᱠᱩ ᱠᱟᱹᱴᱤᱡ ᱠᱟᱹᱴᱤᱡ ᱜᱤᱫᱟᱹᱨ ᱠᱚᱢᱟ ᱵᱚᱱ ᱵᱟᱵᱚᱱ ᱞᱟᱹᱭ ᱤᱫᱤᱭᱟᱠᱚ ᱠᱟᱱ᱾ ᱛᱚ ᱩᱱᱠᱩ ᱪᱮᱫ ᱵᱚᱱ ᱟᱹᱠᱤᱞ ᱟᱠᱚ ᱠᱟᱱᱟ? ᱩᱱᱠᱩ ᱱᱚᱣᱟ ᱵᱚᱱ ᱟᱹᱠᱤᱞ ᱟᱠᱚ ᱠᱟᱱᱟ ᱠᱤ ᱵᱚᱞᱮ ᱱᱤᱛᱚᱜ ᱫᱚ ᱱᱚᱣᱟ ᱰᱤᱡᱮ ᱠᱟᱱ ᱜᱮᱭᱟ, ᱱᱚᱣᱟ ᱠᱟᱱ ᱜᱮᱭᱟ ᱟᱯᱮᱭᱟᱜ ᱥᱚᱢᱚᱭ ᱫᱚ᱾ ᱛᱚ ᱱᱚᱣᱟ ᱫᱚ ᱜᱟᱹᱞᱛᱤ ᱫᱚ ᱚᱠᱚᱭᱟᱜ ᱠᱟᱱᱟ? ᱟᱵᱚᱣᱟᱜ ᱠᱟᱱ ᱜᱮᱭᱟ᱾ ᱛᱚ ᱱᱚᱣᱟ ᱫᱚ ᱵᱟᱝ ᱟᱹᱠᱤᱞ ᱟᱠᱚ ᱪᱟᱹᱦᱤᱭᱮ᱾ ᱟᱵᱚᱣᱟᱜ ᱡᱚ ᱮᱱᱟᱱ ᱠᱷᱚᱱ ᱦᱟᱯᱲᱟᱢ ᱫᱟᱫᱟ ᱯᱟᱨᱫᱟᱫᱟ, ᱵᱚᱸᱜᱟ ᱵᱩᱨᱩ, ᱟᱵᱚᱣᱟᱜ ᱮᱱᱟᱱ ᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱡᱮᱵᱚᱱ ᱫᱟᱜ ᱵᱚᱱ ᱪᱚᱰᱚᱨ ᱟᱠᱟᱫᱟ, ᱟᱵᱚ ᱱᱤᱛᱚᱜ ᱥᱟᱨᱱᱟ ᱥᱛᱷᱚᱞ ᱨᱮ ᱟᱵᱚ ᱢᱟᱛᱠᱚᱢ ᱯᱟᱹᱨᱣᱟᱹ ᱟᱵᱚᱣᱟᱜ ᱦᱮᱱᱟᱜ ᱛᱟᱵᱚᱱᱟ ᱡᱚ ᱠᱟᱞᱪᱟᱨ ᱨᱮ, ᱚᱱᱟ ᱵᱚᱱ ᱵᱟᱵᱚᱱ ᱱᱮᱠ ᱱᱤᱭᱚᱢ ᱡᱮ ᱚᱱᱟ ᱵᱚᱱ ᱠᱟᱹᱢᱤᱭᱟ, ᱚᱱᱟ ᱪᱷᱚᱲ ᱠᱟᱛᱮ ᱮᱴᱟᱜ ᱮᱢ ᱠᱟᱹᱢᱤᱭᱟᱢ ᱠᱷᱟᱡ ᱪᱮᱫ ᱵᱚᱸᱜᱟᱭ ᱠᱩᱥᱤᱭᱟᱢᱟᱭ? ᱦᱮᱸ? ᱟᱵᱚ ᱱᱤᱛᱚᱜ ᱥᱚᱢᱚᱭ ᱨᱮ ᱢᱩᱨᱛᱤ ᱵᱚᱱ ᱯᱩᱡᱟᱹᱣᱟᱭᱟ, ᱚᱱᱠᱟ ᱠᱷᱟᱡ ᱵᱚᱸᱜᱟ ᱟᱵᱚ ᱫᱚ ᱚᱠᱚᱭ ᱠᱟᱱᱟ? ᱮᱫᱽᱨᱮ ᱥᱮ ᱵᱟᱝ ᱵᱚᱸᱜᱟ? ᱵᱟᱭ ᱛᱟᱣᱟᱜ ᱵᱚᱱᱟᱭ? ᱦᱮᱸ? ᱛᱚ ᱟᱵᱚ ᱫᱚ ᱚᱱᱟ ᱠᱟᱱ ᱜᱮᱭᱟ ᱟᱵᱚᱣᱟᱜ ᱯᱟᱦᱪᱟᱱ ᱫᱚ᱾ ᱟᱵᱚᱣᱟᱜ ᱯᱟᱦᱪᱟᱱ ᱫᱚ ᱢᱮᱛᱟᱜ ᱢᱮ ᱯᱨᱟᱠᱨᱤᱛᱤᱠ ᱨᱮᱱᱟᱜ ᱢᱤᱫᱴᱮᱱ ᱠᱟᱞᱪᱟᱨ ᱠᱟᱱᱟ ᱵᱚᱱ, ᱢᱤᱫᱴᱮᱱ ᱵᱷᱟᱜᱽᱣᱟᱱ ᱨᱩᱯ ᱠᱟᱱᱟ ᱵᱚᱱ ᱟᱵᱚ ᱫᱚ, ᱟᱵᱚ ᱦᱚᱲ ᱫᱚ, ᱥᱟᱱᱛᱟᱲ ᱫᱚ᱾ ᱚᱱᱟᱛᱮ ᱟᱵᱚᱣᱟᱜ ᱥᱚᱝᱥᱠᱨᱤᱛᱤ, ᱟᱵᱚᱣᱟᱜ ᱫᱚ ᱠᱤᱛᱟᱵ ᱨᱮ ᱠᱟᱱ, ᱟᱵᱚᱣᱟᱜ ᱚᱞᱚᱜ ᱠᱟᱱ, ᱯᱟᱲᱦᱟᱣ ᱠᱟᱱ, ᱱᱚᱣᱟ ᱫᱚ ᱟᱵᱚ ᱜᱮᱵᱚᱱ ᱩᱫᱩᱜ ᱟᱠᱚᱣᱟ, ᱱᱚᱣᱟ ᱵᱚᱱ ᱟᱵᱚ ᱵᱚᱱ ᱞᱟᱹᱭ ᱟᱠᱚᱣᱟ᱾ ᱟᱨ ᱟᱵᱚ ᱜᱮᱵᱚᱱ ᱱᱚᱣᱟ ᱵᱚᱱ ᱩᱫᱩᱜ ᱟᱠᱚᱣᱟ, ᱛᱚᱵᱮ ᱠᱚ ᱟᱹᱠᱤᱞᱚᱜᱼᱟ᱾ ᱚᱱᱟᱛᱮ ᱱᱚᱣᱟ ᱠᱚ ᱪᱤᱡᱽ ᱥᱚᱢᱚᱭ ᱠᱮ ᱥᱟᱛ ᱥᱟᱛ ᱱᱤᱛᱚᱜ ᱥᱚᱨᱠᱟᱨ ᱦᱚᱸ ᱱᱚᱣᱟᱭ ᱥᱠᱩᱞ ᱨᱮᱦᱚᱸ ᱱᱚᱣᱟ ᱟᱵᱚᱣᱟᱜ ᱥᱟᱱᱛᱟᱲ ᱨᱮ ᱱᱚᱣᱟ ᱯᱟᱲᱦᱟᱣ ᱪᱟᱞᱟᱜ ᱥᱩᱨᱩ ᱟᱠᱟᱱᱟ᱾ ᱟᱨ ᱱᱚᱣᱟ ᱯᱟᱲᱦᱟᱜ ᱥᱩᱨᱩ ᱟᱠᱟᱱᱟ, ᱢᱮᱱᱠᱷᱟᱱ ᱦᱟᱨ ᱡᱟᱭᱜᱟ ᱨᱮ ᱱᱤᱛᱚᱜ ᱵᱷᱮᱠᱮᱱᱥᱤ ᱨᱮᱦᱚᱸ ᱥᱚᱨᱠᱟᱨ ᱨᱮᱦᱚᱸ ᱢᱤᱫᱴᱮᱱ ᱡᱟᱭᱜᱟ ᱵᱚᱱ ᱧᱟᱢ ᱮᱫᱟ᱾ ᱟᱨ ᱱᱚᱣᱟ ᱵᱟᱵᱚᱱ ᱚᱞᱟ, ᱢᱮᱱᱠᱷᱟᱱ ᱵᱟᱵᱚᱱ ᱯᱟᱥᱚᱜᱼᱟ, ᱟᱨ ᱵᱟᱵᱚᱱ ᱯᱟᱥᱚᱜᱼᱟ, ᱢᱮᱱᱠᱷᱟᱱ ᱱᱚᱠᱨᱤ ᱵᱟᱵᱚᱱ ᱧᱟᱢᱟ᱾ ᱛᱚ ᱱᱚᱣᱟ ᱜᱮ ᱟᱵᱚᱣᱟᱜ ᱯᱟᱦᱪᱟᱱ ᱠᱟᱱᱟ᱾ ᱱᱚᱣᱟ ᱯᱟᱦᱪᱟᱱ ᱵᱮᱱᱟᱣ ᱞᱟᱹᱜᱤᱫ ᱟᱵᱚᱣᱟᱜ ᱥᱚᱝᱥᱠᱨᱤᱛᱤ, ᱥᱚᱵᱷᱭᱚᱛᱟ, ᱨᱤᱛᱤ ᱨᱮᱣᱟᱡᱽ, ᱦᱚᱨᱚᱜ ᱵᱟᱸᱫᱮ, ᱮᱱᱮᱡ ᱥᱮᱨᱮᱧ, ᱥᱚᱦᱨᱟᱭ, ᱱᱤᱛᱚᱜ ᱥᱚᱦᱨᱟᱭ ᱠᱟᱱ ᱛᱟᱵᱚᱱᱟ᱾ ᱟᱪᱪᱷᱟ, ᱡᱟᱦᱟᱸ ᱱᱤᱛᱚᱜ ᱥᱟᱨᱱᱟ ᱠᱳᱰ ᱨᱮᱭᱟᱜ ᱟᱹᱰᱤ ᱢᱟᱨᱟᱝ ᱠᱟᱛᱷᱟ ᱨᱟᱠᱟᱵ ᱠᱟᱱᱟ ᱠᱤ ᱟᱵᱷᱤ ᱛᱟᱠ ᱥᱟᱨᱱᱟ ᱠᱳᱰ ᱟᱵᱚ ᱪᱤᱠᱟᱹ ᱵᱚᱱ ᱧᱟᱢ ᱠᱟᱫᱟ ᱡᱮ ᱯᱟᱞᱮᱱ ᱥᱟᱱᱟᱢ ᱡᱟᱹᱛᱤ ᱠᱚ ᱟᱯᱱᱟ ᱟᱯᱱᱟ ᱠᱳᱰ ᱦᱮᱱᱟᱜ ᱛᱟᱠᱚᱣᱟ, ᱞᱮᱠᱤᱱ ᱟᱹᱫᱤᱵᱟᱹᱥᱤ ᱚᱱᱠᱟᱱ ᱠᱟᱱᱟ ᱵᱚ ᱠᱤ ᱟᱵᱷᱤ ᱛᱟᱠ ᱠᱳᱰ ᱵᱟᱵᱚᱱ ᱧᱟᱢ ᱠᱟᱫᱟ? ᱥᱟᱨᱱᱟ ᱠᱳᱰ ᱫᱚ ᱢᱤᱫᱴᱮᱱ ᱠᱳᱰ ᱜᱮ ᱧᱟᱢᱚᱜᱼᱟ, ᱥᱟᱨᱱᱟ ᱠᱳᱰ᱾ ᱥᱟᱨᱱᱟ ᱫᱚ ᱡᱚᱛᱚ ᱦᱚᱲᱟᱜ ᱠᱟᱱᱟ, ᱢᱤᱫ ᱦᱚᱲᱟᱜ ᱫᱚ ᱵᱟᱝ ᱠᱟᱱᱟ᱾ ᱟᱨ ᱚᱱᱟ ᱫᱚ ᱟᱵᱚ ᱥᱟᱱᱛᱟᱞ ᱠᱟᱱ ᱵᱚᱱ, ᱥᱟᱨᱱᱟ ᱠᱟᱱ ᱵᱚᱱ, ᱳᱨᱟᱸᱣ ᱠᱟᱱ, ᱢᱩᱱᱰᱟᱹ ᱠᱟᱱ ᱫᱚ ᱡᱚᱛᱚ ᱢᱤᱫ ᱠᱟᱱ ᱜᱮ᱾ ᱱᱚᱣᱟ, ᱦᱮᱸ, ᱢᱤᱫ ᱠᱟᱱ ᱜᱮᱵᱚᱱ᱾ ᱞᱮᱠᱤᱱ ᱱᱚᱣᱟ ᱞᱟᱹᱜᱤᱫ ᱥᱚᱨᱠᱟᱨ ᱦᱮᱢᱚᱱᱛ ᱫᱟᱫᱟᱭᱮ ᱵᱟᱱᱟᱣ ᱠᱮᱫᱟ, ᱱᱚᱣᱟ ᱞᱟᱹᱜᱤᱫ ᱟᱜᱮ ᱠᱟᱛᱷᱟᱭ ᱵᱟᱲᱦᱟᱣ ᱞᱮᱫᱟᱭ᱾ ᱵᱤᱫᱷᱟᱱ ᱥᱚᱵᱷᱟ ᱨᱮ ᱯᱟᱨᱤᱛ ᱠᱮᱫᱟᱭ, ᱠᱮᱵᱤᱱᱮᱴ ᱨᱮ ᱯᱟᱨᱤᱛ ᱠᱮᱫᱟ ᱠᱚ᱾ ᱟᱨ ᱯᱟᱨᱤᱛ ᱠᱟᱛᱮ ᱱᱚᱣᱟ ᱠᱚ ᱵᱷᱮᱡᱟᱣ ᱠᱮᱫᱟ ᱨᱟᱡᱽᱯᱟᱞ ᱴᱷᱮᱡ᱾ ᱛᱚ ᱱᱚᱣᱟ ᱫᱚ ᱨᱟᱡᱽᱯᱟᱞ ᱯᱟᱥ ᱪᱟᱦᱤᱭᱮ᱾ ᱨᱟᱡᱽᱯᱟᱞ ᱨᱮᱱᱟᱜ ᱠᱟᱢ ᱛᱟᱦᱮᱸ ᱞᱮᱱᱟ, ᱨᱟᱡᱽᱯᱟᱞᱮ ᱯᱟᱥ ᱠᱟᱛᱮ ᱩᱥᱠᱮ ᱵᱟᱫ ᱠᱮᱱᱫᱨᱚ ᱥᱚᱨᱠᱟᱨᱮ ᱵᱷᱮᱡᱟᱣᱟᱭ ᱠᱮᱭᱟ᱾ ᱟᱨ ᱠᱮᱱᱫᱨᱚ ᱥᱚᱨᱠᱟᱨ ᱚᱱᱟ ᱯᱟᱥ ᱠᱟᱛᱮ ᱮ ᱮᱢ ᱠᱮᱭᱟ᱾ ᱱᱚᱣᱟ ᱫᱚ ᱥᱚᱵᱥᱮ ᱵᱤᱨᱳᱫᱷᱤ ᱠᱟᱹᱢᱤᱭᱮᱫᱟ ᱚᱠᱚᱭ? ᱵᱷᱟᱡᱽᱯᱟ ᱣᱟᱞᱟ᱾ ᱱᱩᱠᱩ ᱵᱷᱟᱡᱽᱯᱟ ᱣᱟᱞᱟ ᱠᱚ ᱟᱵᱚ ᱫᱚᱠᱚ ᱵᱟᱝ ᱠᱚ ᱪᱟᱦᱟᱜ ᱠᱟᱱᱟ ᱠᱤ ᱵᱚᱞᱮ ᱱᱩᱠᱩ ᱠᱳᱰ ᱵᱷᱟᱥᱟ ᱠᱚ ᱧᱟᱢᱟ, ᱢᱮᱱᱠᱷᱟᱱ ᱱᱩᱠᱩ ᱚᱫᱷᱤᱠᱟᱨ ᱠᱚ ᱧᱟᱢᱟ᱾ ᱟᱨ ᱡᱚᱵ ᱚᱫᱷᱤᱠᱟᱨ ᱠᱚ ᱧᱟᱢ ᱠᱷᱟᱱ ᱯᱩᱨᱟᱹ ᱥᱟᱱᱛᱟᱲ ᱢᱟᱹᱞᱤᱠ ᱠᱚ ᱵᱟᱱᱟᱜᱼᱟ ᱱᱚᱣᱟ ᱡᱷᱟᱲᱠᱷᱚᱸᱰ ᱨᱮ᱾ ᱟᱨ ᱡᱚᱵ ᱢᱟᱹᱞᱤᱠ ᱠᱚ ᱵᱟᱱᱟᱜᱼᱟ ᱢᱮᱱᱠᱷᱟᱱ ᱛᱚ ᱦᱟᱨ ᱵᱤᱵᱷᱟᱜᱽ ᱨᱮ, ᱦᱟᱨ ᱯᱨᱚᱥᱟᱥᱚᱱᱤᱠ ᱨᱮ, ᱦᱟᱨ ᱫᱚᱯᱛᱚᱨ ᱨᱮ ᱟᱵᱚ ᱱᱚᱠᱨᱤ ᱵᱚᱱ ᱧᱟᱢᱟ᱾ ᱟᱨ ᱡᱚᱵ ᱟᱵᱚ ᱱᱚᱠᱨᱤ ᱵᱚᱱ ᱧᱟᱢᱟ ᱢᱮᱱᱠᱷᱟᱱ ᱛᱚ ᱩᱱᱠᱩ ᱦᱚᱲ ᱫᱚ ᱵᱟᱠᱚ ᱧᱟᱢᱟ ᱱᱚᱠᱨᱤ, ᱩᱱᱠᱩ ᱢᱟᱠᱚ ᱢᱤᱫ ᱟᱲᱮ ᱦᱟᱸᱜ᱾ ᱛᱚ ᱚᱱᱟ ᱪᱚᱞᱛᱮ ᱛᱮᱠᱚ ᱧᱮᱞ ᱠᱮᱫᱟ ᱠᱚ ᱥᱚᱵᱥᱮ ᱚᱫᱷᱤᱠᱛᱚᱢ ᱥᱚᱝᱠᱷᱭᱟ ᱱᱩᱠᱩ ᱜᱮ ᱡᱟᱫᱟ ᱠᱚ ᱛᱟᱦᱮᱱᱟ᱾ ᱛᱚ ᱚᱱᱟ ᱛᱮᱠᱚ ᱪᱟᱦᱟᱜ ᱠᱟᱱᱟ ᱠᱤ ᱵᱷᱟᱡᱽᱯᱟ ᱣᱟᱞᱟ ᱠᱤ ᱱᱩᱠᱩ ᱠᱳᱰ ᱵᱷᱟᱥᱟ ᱢᱟᱱᱮ ᱱᱚᱣᱟ ᱥᱟᱨᱱᱟ ᱠᱳᱰ ᱠᱚ ᱧᱟᱢᱟ, ᱢᱮᱱᱠᱷᱟᱱ ᱟᱵᱚ ᱢᱟᱵᱚᱱ ᱛᱟᱭᱱᱚᱢᱚᱜ᱾ ᱚᱱᱟ ᱪᱚᱞᱛᱮ ᱵᱟᱠᱚ ᱯᱟᱥ ᱦᱚᱪᱚᱣᱟᱜ ᱠᱟᱱᱟ᱾ ᱛᱚ ᱵᱷᱟᱡᱽᱯᱟ ᱠᱚ ᱵᱤᱨᱳᱫᱷ ᱟᱠᱟᱫᱟ᱾ ᱟᱨ ᱱᱚᱣᱟ ᱵᱷᱟᱡᱽᱯᱟ ᱠᱚ ᱵᱤᱨᱳᱫᱷ ᱟᱠᱟᱫᱟ, ᱛᱚ ᱱᱚᱣᱟ ᱫᱚ ᱜᱟᱹᱞᱛᱤ ᱠᱟᱱᱟ ᱵᱷᱟᱡᱽᱯᱟᱣᱟᱜ᱾ ᱦᱮᱢᱟᱱᱛ ᱫᱟ ᱢᱟ ᱯᱟᱨᱤᱛ ᱠᱟᱛᱮ ᱵᱷᱮᱡᱟᱣ ᱠᱮᱫ᱾ ᱦᱮᱢᱟᱱᱛ ᱫᱟ ᱢᱟ ᱪᱟᱦᱟᱜ ᱠᱟᱱᱟᱭ ᱠᱤ ᱵᱚᱞᱮ ᱧᱟᱢᱚᱜ᱾ ᱟᱨ ᱦᱮᱢᱟᱱᱛ ᱫᱟ ᱪᱟᱦ ᱠᱟᱛᱮ ᱜᱮ ᱱᱚᱣᱟ ᱫᱚ ᱦᱩᱭᱩᱜ ᱠᱟᱱᱟ᱾ ᱟᱨ ᱱᱚᱣᱟ ᱦᱮᱢᱟᱱᱛ ᱫᱟ ᱱᱤᱭᱟᱹ ᱦᱤᱡᱩᱜ ᱠᱟᱱ ᱥᱚᱢᱚᱭ ᱨᱮ ᱦᱟᱸᱜ ᱦᱮᱢᱟᱱᱛ ᱫᱟ ᱠᱤᱥᱤ ᱵᱷᱤ ᱦᱟᱞᱚᱛ ᱨᱮ ᱯᱟᱥ ᱦᱚᱪᱚᱭ ᱜᱮᱭᱟᱭ ᱦᱟᱸᱜ᱾ ᱪᱟᱦᱮ ᱚᱱᱟ ᱞᱟᱹᱜᱤᱫ ᱫᱷᱟᱨᱱᱟ ᱦᱩᱭᱩᱜ, ᱯᱨᱚᱫᱚᱨᱥᱚᱱ ᱦᱩᱭᱩᱜ, ᱠᱮᱱᱫᱨᱚ ᱥᱚᱨᱠᱟᱨ ᱛᱟᱯᱟᱢ ᱦᱩᱭᱩᱜ, ᱫᱮᱥ ᱨᱮᱱ ᱯᱨᱚᱫᱷᱟᱱ ᱢᱚᱱᱛᱨᱤ ᱛᱟᱯᱟᱢ ᱦᱩᱭᱩᱜ, ᱪᱟᱦᱮ ᱡᱮᱞᱮᱠᱟ ᱠᱟᱛᱮ ᱨᱮᱦᱚᱸ ᱫᱤᱞᱞᱤ ᱨᱮ ᱫᱷᱟᱨᱱᱟ ᱯᱨᱚᱫᱚᱨᱥᱚᱱ ᱦᱩᱭᱩᱜ, ᱚᱱᱟ ᱞᱟᱹᱜᱤᱫ ᱦᱚᱸ ᱠᱟᱢ ᱞᱟᱹᱜᱤᱫ ᱦᱚᱸ ᱦᱮᱢᱟᱱᱛ ᱫᱟᱭ ᱟᱜᱮ ᱵᱟᱲᱦᱟᱜ ᱟᱭ᱾ ᱛᱚ ᱚᱱᱟ ᱞᱟᱹᱜᱤᱫ ᱱᱩᱠᱩ ᱥᱚᱵᱥᱮ ᱵᱟᱲᱟ ᱮᱠ ᱵᱷᱟᱡᱽᱯᱟ ᱱᱚᱣᱟ ᱠᱚ, ᱱᱩᱠᱩ ᱠᱚ ᱱᱚᱝᱠᱟ ᱠᱟᱹᱢᱤᱭᱮᱫᱟ ᱠᱚ᱾ ᱪᱚᱞᱚ᱾ ᱟᱭᱢᱟ ᱥᱟᱨᱦᱟᱣ ᱫᱟᱫᱟ, ᱡᱚ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱫᱟ᱾ ᱡᱟᱦᱟᱸ ᱱᱤᱛᱚᱜ ᱟᱵᱚ ᱡᱟᱦᱟᱸ ᱥᱟᱨᱱᱟ ᱠᱳᱰ ᱨᱮᱭᱟᱜ ᱠᱟᱛᱷᱟ ᱨᱟᱠᱟᱵ ᱠᱟᱱᱟ, ᱡᱩᱫᱤ ᱟᱵᱚ ᱥᱟᱹᱨᱤ ᱜᱮ ᱥᱟᱨᱱᱟ ᱠᱳᱰ ᱵᱟᱵᱚᱱ ᱧᱟᱢᱟ, ᱮᱱᱠᱷᱟᱱ ᱥᱟᱹᱨᱤ ᱜᱮ ᱟᱵᱚ ᱡᱮ ᱟᱹᱫᱤᱵᱟᱹᱥᱤ ᱦᱮᱱᱟᱜ ᱵᱚ, ᱫᱷᱤᱨᱮ ᱫᱷᱤᱨᱮ ᱮᱴᱟᱜ ᱡᱟᱦᱟᱸ ᱫᱷᱚᱨᱚᱢ ᱢᱮᱱᱟᱜᱼᱟ, ᱚᱱᱟᱨᱮ ᱯᱚᱨᱤᱵᱚᱨᱛᱚᱱᱚᱜ ᱠᱟᱱᱟ ᱠᱚ, ᱱᱚᱣᱟ ᱟᱵᱚ ᱵᱚᱱ ᱧᱮᱞ ᱧᱟᱢ ᱮᱫᱟ᱾ ᱛᱚ ᱥᱟᱹᱨᱤ ᱜᱮ ᱱᱚᱣᱟ ᱟᱹᱰᱤ ᱢᱟᱨᱟᱝ ᱢᱩᱫᱽᱫᱟ ᱠᱟᱱᱟ᱾ ᱮᱱᱠᱷᱟᱱ ᱟᱥ ᱛᱟᱦᱮᱱᱟ ᱠᱤ ᱥᱟᱹᱨᱤ ᱜᱮ ᱟᱵᱚ ᱟᱹᱫᱤᱵᱟᱹᱥᱤ ᱠᱚ ᱞᱟᱹᱜᱤᱫ ᱥᱟᱨᱱᱟ ᱠᱳᱰ ᱵᱚᱱ ᱧᱟᱢ ᱢᱟ, ᱟᱨ ᱱᱮᱦᱚᱨᱚᱜ ᱟᱵᱚᱱ ᱢᱟ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱫᱚᱦᱚ ᱛᱮ ᱥᱟᱱᱟᱢ ᱠᱚ ᱡᱚᱦᱟᱨ ᱜᱮ᱾